ᱱᱩᱠᱩ ᱢᱟᱲᱟᱝ ᱢᱟᱲᱟᱝ ᱛᱮ ᱩᱱᱠᱩ ᱠᱚᱲᱟ ᱠᱚ ᱛᱟᱲᱟᱢ ᱟᱠᱟᱫ ᱛᱟᱞᱮᱭᱟ ᱡᱮ, ᱚᱠᱟ ᱴᱤᱯᱷᱤᱱ ᱡᱚᱢ ᱚᱠᱟ ᱨᱮᱪᱚ ᱠᱚ ᱥᱚᱱᱫᱷᱟᱱ ᱟᱠᱟᱫ ᱛᱟᱞᱮᱭᱟ, ᱵᱟᱥᱠᱮ ᱫᱟᱠᱟ ᱥᱮ ᱪᱮᱫ, ᱚᱱᱟ ᱠᱷᱟᱹᱛᱤᱨ ᱠᱚ ᱪᱟᱞᱟᱜ ᱠᱟᱱᱟ᱾ ᱦᱟᱯᱮ ᱤᱧ ᱜᱚᱲᱚ ᱠᱟᱫ ᱠᱚᱣᱟ ᱜᱚᱲᱚ ᱫᱚ᱾ ᱤᱧ ᱩᱰᱩᱠ ᱠᱷᱟᱹᱛᱤᱨ ᱜᱮ ᱡᱩᱞ ᱠᱟᱱᱟ ᱚᱱᱟ ᱵᱚᱱᱫᱚ, ᱵᱩᱡᱷᱟᱹᱣ? ᱦᱮᱸ? ᱤᱧ ᱩᱰᱩᱠ ᱠᱷᱟᱹᱛᱤᱨ ᱜᱮ ᱚᱱᱟ ᱵᱚᱱᱫᱚ, ᱵᱩᱡᱷᱟᱹᱣ? ᱦᱳᱭ, ᱦᱳᱭ᱾ ᱟᱢ ᱚᱸᱰᱮ ᱠᱷᱚᱱᱮᱢ ᱚᱰᱚᱠᱮᱱ ᱠᱷᱟᱹᱛᱤᱨ ᱜᱮ ᱚᱱᱟ ᱛᱮᱜᱮ ᱚᱱᱠᱟ ᱟᱠᱟᱱᱟ᱾ ᱟᱪᱪᱷᱟ, ᱴᱷᱤᱠ ᱜᱮᱭᱟ᱾ ᱪᱮᱫ ᱦᱚᱸ ᱵᱟᱝ ᱠᱟᱱᱟ, ᱱᱤᱛᱚᱜ ᱟᱨ ᱫᱷᱩᱲᱟᱹ ᱢᱮᱱᱟᱜᱼᱟ, ᱱᱤᱛᱚᱜ ᱵᱮᱥ ᱴᱷᱤᱠ ᱜᱮᱭᱟ, ᱱᱤᱛᱚᱜ᱾ ᱪᱮᱫ ᱥᱟᱶ ᱨᱮ ᱛᱟᱦᱮᱸ ᱠᱚᱜᱼᱟ? ᱟᱪᱪᱷᱟ᱾ ᱧᱮᱞᱟ ᱞᱮᱠᱷᱟᱱ ᱞᱟᱹᱭᱮᱫ ᱜᱮᱭᱟ᱾ ᱟᱞᱮ ᱫᱚ ᱯᱟᱹᱪᱷᱞᱟᱹ ᱯᱟᱹᱪᱷᱞᱟᱹ ᱛᱮ ᱛᱟᱲᱟᱢ᱾ ᱪᱮᱫ ᱮᱢ ᱢᱮᱱᱟ, ᱵᱷᱟᱜᱽᱭᱚ ᱟᱫᱚ ᱱᱚᱝᱠᱟ ᱜᱮ ᱛᱟᱞᱮᱭᱟ᱾ ᱫᱟᱭᱟ ᱜᱮ᱾ ᱫᱟᱭᱟ ᱜᱮ, ᱡᱟᱦᱟᱸ ᱜᱮ ᱢᱮᱱᱟᱜ ᱛᱟᱞᱮ, ᱡᱟᱦᱟᱸ ᱜᱮ ᱵᱟᱹᱱᱩᱜ ᱛᱟᱞᱮ, ᱤᱱᱟᱹ ᱠᱚᱜᱮᱞᱮ ᱡᱚᱢ ᱵᱟᱲᱟᱭᱟ, ᱧᱩ ᱵᱟᱲᱟᱭᱟᱞᱮ, ᱤᱱᱟᱹ ᱠᱚᱜᱮ᱾ ᱟᱨ ᱢᱤᱫᱴᱮᱱ ᱨᱮᱸᱜᱮᱡ ᱜᱤᱫᱽᱨᱟᱹ ᱦᱟᱱᱮ ᱯᱟᱹᱪᱷᱞᱟᱹ ᱨᱮ ᱛᱟᱲᱟᱢ᱾ ᱚᱱᱟ ᱛᱮ ᱤᱧ ᱫᱚ ᱛᱟᱭᱚᱢ ᱥᱮᱫ ᱨᱮ᱾ ᱵᱮᱝᱜᱟᱞᱳᱨ ᱦᱚᱲ ᱧᱮᱞᱛᱮ ᱢᱚᱱᱮ ᱠᱷᱟᱨᱟᱯ᱾ ᱢᱚᱱᱮ ᱠᱷᱟᱨᱟᱯ ᱠᱟᱱ ᱛᱤᱧᱟ᱾ ᱟᱨ ᱟᱹᱜᱩ ᱫᱚ ᱦᱟᱱᱠᱩ ᱢᱟᱲᱟᱝ ᱥᱮᱫ ᱠᱚ ᱪᱟᱞᱟᱣ ᱠᱟᱱᱟ, ᱦᱟᱱᱠᱩ᱾ ᱢᱟᱭᱟ, ᱞᱚᱜᱚᱱ᱾ ᱢᱟ, ᱪᱮᱫ ᱚᱱᱟ ᱫᱚ? ᱪᱮᱫ ᱱᱟᱧ ᱞᱟᱹᱭᱟ? ᱪᱮᱫ ᱪᱚᱢ ᱞᱟᱹᱭ? ᱚᱠᱟ ᱥᱮᱫ ᱮᱢ ᱪᱟᱞᱟᱜ ᱠᱟᱱᱟ? ᱦᱟᱺᱰᱤ ᱧᱩ, ᱦᱟᱺᱰᱤ ᱧᱩ᱾ ᱱᱚᱣᱟ ᱫᱤᱥᱚᱢ ᱨᱮ ᱱᱤᱢ ᱪᱟᱨᱮᱡ ᱠᱚ ᱯᱟᱸᱡᱟ ᱦᱩᱭᱩᱜ ᱠᱟᱱᱟ, ᱱᱤᱢ ᱪᱟᱨᱮᱡ ᱢᱟ ᱧᱟᱢ ᱦᱚᱸ ᱵᱟᱝ ᱧᱟᱢᱚᱜ ᱠᱟᱱᱟ᱾ ᱱᱤᱛᱚᱜ ᱮᱠᱟᱭ ᱱᱤᱛᱚᱜ ᱞᱟᱝ ᱡᱷᱟᱜᱽᱲᱟ᱾ ᱦᱳᱭ, ᱦᱳᱭ, ᱛᱮᱨᱤ᱾ ᱵᱮᱝᱜᱟᱞᱳᱨ ᱵᱟᱡᱟᱨ ᱞᱮ ᱫᱟᱬᱟᱱ ᱠᱟᱱᱟ᱾ ᱡᱟᱦᱟᱸ ᱞᱮᱠᱟ ᱦᱟᱹᱱᱠᱩ ᱱᱚᱣᱟ ᱞᱮ ᱦᱚᱸ᱾ ᱳᱰᱤᱥᱟ ᱫᱤᱥᱚᱢ ᱦᱚᱲ ᱵᱮᱝᱜᱟᱞᱳᱨ ᱵᱟᱡᱟᱨ ᱨᱮ ᱧᱮᱞ ᱛᱤᱭᱳᱜ ᱞᱮᱭᱟ ᱯᱮ᱾ ᱟᱨ ᱩᱱᱟᱹᱜ ᱥᱟᱺᱜᱤᱧ ᱠᱷᱚᱱ ᱞᱮ ᱦᱮᱡ ᱟᱠᱟᱱᱟ, ᱟᱫᱚ ᱪᱮᱫ ᱮᱢ ᱢᱮᱱᱟ, ᱠᱚᱥᱴᱚ ᱢᱟ ᱦᱩᱭᱩᱜ ᱜᱮᱭᱟ ᱡᱮᱛᱮ ᱨᱮᱦᱚᱸ ᱟᱫᱚ᱾ ᱩᱱᱠᱩ ᱛᱟᱞᱟ ᱦᱟᱱᱛᱮ ᱨᱮ ᱟᱨᱦᱚᱸ ᱩᱱᱠᱩ ᱠᱚᱲᱟ ᱠᱚ ᱦᱮᱡ ᱮᱱ ᱛᱟᱞᱮ᱾ ᱪᱮᱫ ᱠᱚᱪᱚ ᱚᱛᱮ ᱵᱟᱠᱚ ᱧᱟᱢ ᱞᱮᱫ ᱫᱚ᱾ ᱪᱮᱫ ᱠᱚ ᱵᱟᱯᱮ ᱧᱟᱢ ᱞᱮᱫ? ᱵᱟᱯᱮ ᱧᱟᱢ ᱞᱮᱫ? ᱤᱧ ᱫᱚ ᱵᱮᱝᱜᱚᱞ ᱵᱟᱡᱟᱨ ᱡᱮ ᱦᱚᱲ ᱚᱸᱰᱮ ᱛᱩᱯᱩᱱᱟ, ᱛᱚᱵᱮ ᱫᱚ ᱯᱩᱠᱷᱨᱤ ᱠᱚ ᱩᱰᱩᱠᱚᱜᱼᱟ᱾ ᱦᱮᱸ, ᱦᱮᱸ᱾ ᱠᱟᱹᱣᱥᱟᱹ ᱩᱛᱟᱹᱨᱚᱜᱼᱟ ᱚᱸᱰᱮ ᱡᱩᱫᱤ᱾ ᱛᱩᱯᱩᱱᱟ᱾ ᱟᱫᱚ ᱧᱮᱞ ᱞᱮᱠᱷᱟᱱ ᱵᱚᱦᱚᱜ ᱠᱷᱟᱨᱟᱯᱚᱜ ᱛᱟᱢᱟ᱾ ᱚᱱᱠᱟᱱ ᱪᱚᱨᱚᱠ ᱫᱟᱜ ᱠᱚ᱾ ᱠᱷᱟᱹᱞᱤ ᱜᱮ ᱟᱞᱚᱯᱮ ᱪᱟᱞᱟᱜᱼᱟ᱾ ᱮᱭ, ᱵᱮᱠᱟᱨ ᱟᱞᱚᱯᱮ ᱪᱟᱞᱟᱜᱼᱟ᱾ ᱮᱭ ᱥᱟᱞᱟ, ᱱᱚᱝᱠᱟᱱᱟᱜ ᱦᱟᱺᱰᱤ ᱯᱮ ᱧᱩ ᱞᱟᱹᱜᱤᱫ ᱠᱟᱱ ᱥᱮ ᱪᱮᱫ? ᱦᱟᱺᱰᱤ ᱱᱮ ᱢᱟᱺᱰᱤ ᱢᱮᱱᱟᱜᱼᱟ᱾ ᱠᱷᱟᱹᱞᱤ ᱜᱮᱭᱟ᱾ ᱠᱷᱟᱹᱞᱤ ᱜᱮᱭᱟ᱾ ᱢᱮᱭᱟ, ᱚᱪᱚᱜ ᱢᱮᱭᱟ, ᱢᱮᱭᱟ᱾ ᱢᱳᱵᱟᱭᱤᱞ ᱫᱚ ᱦᱟᱱᱮ ᱚᱠᱟ ᱠᱮᱢ ᱯᱷᱳᱱ ᱟᱨ ᱢᱤᱫᱴᱟᱝ? ᱵᱷᱤᱰᱤᱭᱳ ᱠᱚᱞᱤᱧ ᱮᱢ ᱠᱟᱱᱟ, ᱦᱮᱸ? ᱵᱟᱝᱟ, ᱟᱹᱜᱩ ᱠᱟᱛᱮ ᱮᱢ ᱦᱩᱭᱩᱜᱼᱟ᱾ ᱵᱩᱛᱩᱞᱤᱧ ᱮᱢᱟᱢ ᱠᱟᱱᱟ᱾ ᱵᱟᱝ, ᱤᱧ ᱧᱮᱞ ᱠᱮᱜᱼᱟ? ᱦᱟᱱᱮ ᱵᱩᱛᱩᱞ ᱢᱮᱱᱟᱜ ᱫᱚ ᱯᱷᱟᱸᱠᱟ, 200 ᱴᱟᱠᱟ ᱥᱟᱵ᱾ ᱟᱨ ᱥᱟᱵ ᱢᱮ, 200 ᱴᱟᱠᱟ ᱨᱮᱢ ᱧᱩᱭᱟ ᱟᱨ 600 ᱴᱟᱠᱟ ᱨᱮᱢ ᱟᱹᱜᱩᱭᱟ᱾ ᱦᱳᱭ᱾ ᱱᱟᱭ ᱥᱟᱵ ᱢᱮ, ᱞᱚᱜᱚᱱ᱾ ᱥᱟᱵ ᱢᱮ 200 ᱴᱟᱠᱟ᱾ ᱪᱚᱞᱚ, ᱪᱚᱞᱚ, ᱨᱩᱣᱟᱹᱲ ᱵᱚᱱ ᱪᱚᱞᱚ᱾ ᱪᱚ, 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 ᱵᱮᱠᱟᱨ ᱚᱱᱛᱮ ᱫᱚ᱾ ᱟᱹᱰᱤ ᱵᱟᱝ ᱴᱷᱤᱠ ᱥᱚ ᱠᱟᱱᱟ ᱜᱮ᱾ ᱧᱮᱞ ᱨᱮ ᱯᱩᱨᱟᱹ ᱤᱧ ᱫᱟᱜ ᱠᱚ, ᱤᱭᱟᱹ ᱫᱟᱜ ᱠᱚ᱾ ᱭᱟ, ᱱᱚᱝᱠᱟ ᱥᱚ ᱠᱟᱱ ᱨᱮᱦᱚᱸ ᱚᱱᱛᱮ ᱨᱮᱦᱚᱸ ᱛᱷᱚᱲᱟ ᱤᱭᱟᱹ ᱵᱟᱝᱞᱳᱨ ᱵᱟᱡᱟᱨ ᱦᱟᱺᱰᱤ ᱯᱮ ᱵᱟᱲᱟᱭ ᱜᱮᱭᱟ᱾ ᱵᱟᱝ ᱧᱟᱢᱚᱜᱼᱟ᱾ ᱚᱠᱟ ᱞᱮᱠᱟᱱ ᱵᱟᱠᱚ᱾ ᱭᱟ, ᱦᱟᱺᱰᱤ ᱠᱚᱫᱚ ᱵᱟᱭ ᱧᱟᱢᱚᱜ ᱠᱟᱱᱟ᱾ ᱟᱪᱪᱷᱟ, ᱪᱮᱫ ᱟᱨᱚ ᱠᱚ ᱟᱹᱠᱷᱨᱤᱧᱟ? ᱱᱤᱛᱚᱜ ᱫᱚ ᱟᱵᱚ ᱟᱞᱟᱝ ᱦᱚᱸ ᱠᱟᱹᱴᱤᱡ ᱞᱟᱝ ᱫᱟᱬᱟ ᱟᱹᱜᱩᱭᱟ ᱥᱮ᱾ ᱫᱩ, ᱚᱱᱮ ᱥᱩᱭᱢᱤᱝ ᱯᱩᱞ ᱠᱚ ᱵᱮᱱᱟᱣ ᱠᱟᱜ ᱚᱸᱰᱮ ᱵᱚᱞᱮ᱾ ᱦᱮᱸ, ᱴᱷᱤᱠ ᱜᱮᱭᱟ, ᱚᱱᱛᱮ ᱚᱠᱟᱨᱮ ᱥᱩᱭᱢᱤᱝ ᱯᱩᱞ ᱠᱚ ᱵᱮᱱᱟᱣ ᱠᱟᱜ, ᱦᱟᱯᱮ ᱚᱸᱰᱮ ᱞᱤᱧ ᱪᱟᱞᱟᱜᱼᱟ᱾ ᱠᱟᱹᱴᱤᱡ ᱫᱟᱬᱟ ᱵᱟᱲᱟ ᱟᱹᱜᱩ ᱞᱤᱧ᱾ ᱦᱚᱲᱢᱚ ᱵᱟᱝᱟ ᱛᱟᱠᱚ, ᱟᱹᱞᱤᱧ ᱨᱮᱦᱚᱸ ᱞᱤᱧ ᱪᱟᱞᱟᱜᱼᱟ᱾ ᱟᱹᱞᱤᱧ ᱨᱮᱦᱚᱸ ᱞᱤᱧ ᱪᱟᱞᱟᱜᱼᱟ᱾ ᱟᱠᱚ ᱟᱫᱷᱟᱱ ᱠᱚᱫᱚ ᱠᱚ ᱞᱟᱦᱟᱭᱮᱱ ᱛᱟᱞᱮᱭᱟ, ᱟᱹᱞᱤᱧ ᱫᱚ ᱛᱟᱭᱚᱢ ᱠᱟᱱᱟᱞᱤᱧ, ᱛᱟᱭᱚᱢ ᱛᱟᱭᱚᱢ ᱛᱮᱞᱤᱧ ᱪᱟᱞᱟᱜ ᱠᱟᱱᱟ᱾ ᱟᱹᱰᱤ ᱥᱮᱬᱟ ᱥᱮᱬᱟ᱾ ᱦᱮᱸ, ᱦᱮᱸ᱾ ᱚᱠᱚᱭᱴᱟᱜ, ᱚᱠᱚᱭᱴᱟᱜ? ᱱᱟᱣᱟ ᱯᱟᱹᱪᱷᱞᱟᱹ ᱨᱮᱭᱟᱜ᱾ ᱦᱟᱯᱮ, ᱚᱱᱟ ᱯᱷᱳᱱᱮ ᱯᱟᱱᱛᱮᱭᱮᱫ ᱛᱟᱭᱟ, ᱚᱱᱟ ᱵᱷᱤᱛᱤᱨ ᱥᱟᱢᱵᱟᱣ ᱠᱟᱫ ᱛᱟᱭᱟ᱾ ᱟᱹᱞᱤᱧ ᱦᱚᱸ ᱚᱱᱟ ᱫᱷᱟᱨᱮ ᱫᱚ ᱜᱟᱹᱰᱤ ᱦᱤᱡᱩᱜ ᱠᱟᱱᱟ ᱡᱮ, ᱱᱚᱣᱟ ᱫᱷᱟᱨᱮ ᱛᱮᱞᱟᱝ ᱪᱟᱞᱟᱜᱼᱟ᱾ ᱟᱹᱰᱤ ᱪᱤᱨᱤᱡ ᱛᱚ, ᱟᱪᱪᱷᱟ, ᱱᱚᱣᱟ ᱪᱤᱨᱤᱡ ᱛᱮᱜᱮ ᱞᱟᱝ ᱯᱟᱨᱚᱢᱚᱜᱼᱟ᱾ ᱪᱤᱨᱤᱡ ᱛᱮᱞᱤᱧ ᱯᱟᱨᱚᱢᱟ᱾ ᱦᱟᱹᱱᱠᱩ ᱛᱚᱨᱟ ᱠᱚᱲᱟ ᱢᱟᱠᱚ ᱪᱟᱞᱟᱣᱮᱱᱟ, ᱟᱹᱞᱤᱧ ᱟᱨ ᱪᱮᱫ ᱮᱢ ᱢᱮᱱᱟ? ᱨᱮᱸᱜᱮᱡ ᱦᱚᱲ ᱠᱟᱛᱷᱟ, ᱵᱟᱝᱞᱳᱨ ᱵᱟᱡᱟᱨ ᱞᱮ ᱦᱮᱡ ᱟᱠᱟᱱᱟ ᱨᱟᱹᱥᱠᱟᱹ ᱛᱮ ᱵᱚᱞ ᱮᱱᱮᱡ᱾ ᱪᱮᱫ ᱟᱫᱚᱞᱤᱧ ᱞᱟᱹᱭᱟ, ᱫᱩᱠ ᱨᱮᱱᱟᱜ ᱠᱟᱛᱷᱟ, ᱢᱟᱲᱟᱝ ᱚᱠᱟ ᱛᱟᱦᱮᱸ ᱠᱟᱱ ᱛᱟᱞᱮᱭᱟ ᱯᱩᱭᱞᱩ ᱠᱷᱮᱞ, ᱚᱱᱟ ᱢᱟᱞᱮ ᱛᱚᱜᱚᱡ ᱡᱚᱢ ᱠᱮᱫ᱾ ᱵᱟᱝᱟ, ᱠᱷᱟᱹᱞᱤ 2 ᱢᱤᱱᱤᱴ ᱥᱮ 1 ᱢᱤᱱᱤᱴ ᱢᱤᱫᱴᱟᱝ ᱛᱟᱦᱮᱸ ᱠᱟᱱᱟ᱾ 1 ᱢᱤᱱᱤᱴ ᱞᱟᱦᱟ ᱨᱮ ᱜᱳᱞ ᱠᱟᱜ ᱞᱮᱭᱟ᱾ 1 ᱢᱤᱱᱤᱴ ᱞᱟᱦᱟ ᱨᱮᱠᱚ ᱜᱳᱞ ᱠᱟᱜ ᱞᱮᱭᱟ᱾ ᱜᱳᱞ ᱫᱚ ᱯᱟᱞᱮ ᱵᱟᱝ ᱦᱩᱭ ᱠᱚᱜ ᱜᱮᱭᱟ, ᱪᱮᱫᱟᱜ ᱥᱮ ᱱᱚᱣᱟ ᱠᱷᱟᱹᱛᱤᱨ, ᱚᱱᱟ ᱠᱷᱮᱞ ᱨᱮᱱᱟᱜ ᱧᱮᱞ ᱯᱮ, ᱚᱸᱰᱮ ᱛᱟᱞᱟᱨᱮ ᱢᱤᱫ ᱦᱚᱲ ᱩᱱᱤ ᱵᱟᱭ ᱪᱮᱧᱡᱽ ᱮᱱᱟ ᱥᱮ, ᱩᱱᱤ ᱪᱮᱧᱡᱽ ᱮᱱ ᱠᱷᱟᱹᱛᱤᱨ ᱜᱮ ᱚᱱᱟ ᱫᱚ ᱠᱷᱟᱨᱟᱯ ᱮᱱᱟ᱾ ᱡᱩᱫᱤ ᱩᱱᱤ ᱵᱟᱭ ᱪᱮᱧᱡᱽ ᱠᱚᱜᱼᱟ, ᱯᱟᱞᱮ ᱜᱟᱱ ᱫᱚ ᱜᱟᱱ ᱠᱚᱜ ᱜᱮᱭᱟ ᱯᱟᱞᱮ, ᱚᱱᱠᱟᱧ ᱵᱩᱡᱷᱟᱹᱣᱮᱫᱼᱟ᱾ ᱛᱚ ᱱᱚᱛᱮᱱᱟᱜ ᱫᱤᱥᱚᱢ ᱠᱚᱫᱚ ᱱᱚᱜᱼᱚ ᱱᱚᱝᱠᱟ᱾ ᱮᱴᱟᱜ ᱫᱤᱥᱚᱢ ᱫᱚ ᱱᱚᱜᱼᱚ ᱱᱚᱝᱠᱟ᱾ ᱱᱚᱛᱮ ᱨᱮ ᱪᱮᱫ ᱪᱮ ᱦᱟᱱᱮ ᱛᱮᱭᱟ᱾ ᱦᱟᱱᱮ? ᱦᱟᱱᱮ, ᱦᱟᱱᱮ, ᱦᱟᱱᱮ᱾ ᱦᱟᱱᱮ, ᱦᱟᱱᱟ ᱠᱚᱨᱮ᱾ ᱚᱱᱟ ᱠᱚᱨᱮ ᱦᱟᱱᱮ ᱠᱚᱸᱜ ᱠᱚᱭᱟ ᱢᱮᱱᱟᱜ ᱠᱚᱜᱮ ᱫᱚ ᱪᱮᱫ ᱞᱮᱠᱟ? ᱟᱪᱪᱷᱟ, ᱴᱷᱤᱠ ᱜᱮᱭᱟ᱾ ᱞᱟᱦᱟ ᱥᱮᱱ ᱠᱟᱹᱴᱤᱡ ᱞᱤᱧ ᱫᱮᱠᱷᱟᱣ ᱟᱹᱜᱩ ᱟᱯᱮ᱾ ᱦᱳᱭ᱾ ᱞᱟᱹᱭ ᱠᱟᱜ ᱠᱟᱱᱟ, ᱱᱚᱣᱟ ᱫᱚ ᱢᱟᱱᱮ ᱫᱤᱥᱚᱢ ᱫᱟᱬᱟᱱ ᱞᱮᱠᱟ ᱞᱮ ᱦᱮᱡ ᱟᱠᱟᱱᱟ᱾ ᱦᱳᱭ᱾ ᱱᱚᱣᱟ ᱫᱤᱥᱚᱢ ᱫᱟᱬᱟᱱ ᱞᱮᱠᱟ ᱞᱮ ᱦᱮᱡ ᱟᱠᱟᱱᱟ᱾ ᱱᱚᱣᱟ ᱫᱚ ᱚᱠᱟ ᱪᱮᱫ ᱱᱮᱥᱱᱟᱞ ᱠᱟᱱ ᱪᱚᱝ? ᱤᱧ ᱦᱚᱸ ᱵᱟᱹᱧ ᱵᱟᱲᱟᱭ ᱫᱟᱲᱮᱭᱟᱜ ᱠᱟᱱᱟ ᱪᱮᱫ ᱱᱮᱥᱱᱟᱞ ᱠᱟᱱ ᱪᱚᱝ, ᱱᱮᱥᱱᱟᱞ ᱫᱚ ᱵᱟᱝᱟ ᱫᱚ ᱵᱟᱝ᱾ ᱜᱟᱹᱰᱤ ᱠᱚ ᱟᱹᱰᱤ ᱥᱟᱨᱟ ᱜᱷᱟᱹᱲᱤᱡ ᱦᱤᱡᱩᱜ ᱥᱮᱱᱚᱜ ᱠᱟᱱᱟ᱾ ᱱᱚᱛᱮᱱᱟᱜ ᱫᱤᱥᱚᱢ ᱵᱮᱥ ᱫᱚ ᱵᱮᱥ ᱜᱮᱭᱟ, ᱠᱤᱱᱛᱩ ᱱᱚᱣᱟ ᱱᱮᱛᱟᱨ ᱫᱤᱱ ᱫᱚ ᱫᱚᱢᱮ ᱜᱟᱱ ᱥᱤᱛᱩᱝ ᱵᱩᱡᱷᱟᱹᱜ ᱠᱟᱱᱟ᱾ ᱦᱳᱭ᱾ ᱱᱩᱱ ᱡᱳᱨ ᱥᱤᱛᱩᱝ ᱵᱩᱡᱷᱟᱹᱜ ᱠᱟᱱᱟ, ᱟᱨ ᱱᱚᱣᱟ ᱫᱟᱜ ᱦᱚᱸ ᱚᱠᱟ ᱠᱚᱨᱮ ᱱᱚᱣᱟ ᱯᱟᱭᱤᱯ ᱦᱚᱸ ᱵᱟᱹᱪᱩᱜ ᱟᱹᱱᱤᱡ, ᱪᱮᱫ ᱦᱚᱸ ᱵᱟᱹᱪᱩᱜ ᱟᱹᱱᱤᱡ᱾ ᱟᱫᱚ ᱚᱱᱟ ᱨᱩᱢ ᱠᱚᱨᱮ ᱡᱩᱫᱤ ᱯᱟᱭᱤᱯ ᱠᱚ ᱫᱟᱜ ᱢᱮᱱᱟᱜ ᱛᱟᱠᱚᱣᱟ, ᱯᱟᱭᱤᱯ ᱫᱟᱜ ᱠᱚᱠᱚ ᱡᱩᱜᱟᱹᱣ ᱠᱟᱜ ᱠᱚᱣᱟ, ᱚᱱᱟ ᱫᱚ ᱟᱯᱱᱟᱨ ᱫᱚ ᱟᱫᱚ ᱯᱩᱭᱥᱟᱹ ᱦᱚᱸ ᱵᱟᱠᱚ ᱦᱟᱛᱟᱣᱟ ᱥᱮ ᱧᱩ ᱦᱚᱸ ᱵᱟᱠᱚ ᱧᱩ ᱦᱚᱪᱚᱣᱟᱜᱼᱟ᱾ ᱢᱟᱱᱮ ᱴᱟᱺᱰᱤ ᱡᱚᱝ ᱠᱚᱦᱚᱸ ᱦᱚᱭᱨᱟᱱ ᱯᱟᱞᱮ, ᱚᱱᱠᱟᱧ ᱵᱩᱡᱷᱟᱹᱣᱮᱫᱟ᱾ ᱱᱚᱛᱮ ᱨᱮ ᱱᱚᱝᱠᱟ ᱡᱮᱢᱚᱱ ᱴᱟᱺᱰᱤ ᱡᱚᱝ ᱮᱢ ᱪᱟᱞᱟᱜᱼᱟ, ᱚᱱᱠᱟᱱᱟᱜ ᱡᱟᱭᱜᱟ ᱠᱚᱦᱚᱸ ᱠᱷᱩᱵ ᱠᱚᱢ ᱧᱮᱞᱚᱜ ᱠᱟᱱᱟ᱾ ᱦᱮᱸ᱾ ᱡᱮ ᱱᱚᱜᱼᱚ ᱱᱚᱰᱮ ᱟᱞᱮᱨᱮᱱ ᱠᱚᱲᱟ ᱠᱚ ᱚᱠᱟᱭᱮᱱ ᱛᱟᱞᱮ? ᱩᱱᱠᱩ ᱦᱟᱱᱛᱮ ᱠᱚ ᱪᱟᱞᱟᱣᱮᱱᱟ, ᱦᱟᱯᱮ ᱩᱱᱠᱩ ᱜᱮᱞᱤᱧ ᱯᱟᱸᱡᱟ ᱟᱠᱟᱫ ᱠᱚᱣᱟ, ᱦᱮᱸ᱾ ᱱᱚᱰᱮ ᱢᱤᱫᱴᱟᱝ ᱛᱟᱞᱟᱵ ᱞᱮᱠᱟ ᱢᱮᱱᱟᱜᱼᱟ᱾ ᱛᱟᱞᱟᱵ ᱞᱮᱠᱟ ᱢᱮᱱᱟᱜᱼᱟ ᱱᱚᱰᱮ ᱢᱤᱫᱴᱟᱝ᱾ ᱠᱟᱹᱴᱤᱡ ᱚᱱᱛᱮ ᱞᱤᱧ ᱦᱮᱡ ᱧᱚᱜ ᱠᱟᱱᱟ᱾